ᱞᱚᱠᱮᱨ ᱵᱮᱴᱤ ᱞᱚ ᱞᱚᱢᱵᱟ ᱞᱚᱢᱵᱟ ᱪᱩ᱾ ᱤᱧ ᱫᱚ ᱟᱢᱜᱤᱧ ᱩᱭᱦᱟᱹᱨ ᱢᱮᱭᱟ, ᱡᱟᱹᱯᱤᱫ ᱚᱠᱛᱚ ᱟᱢᱟᱜ ᱢᱩᱴᱷᱟᱹᱱᱤᱧ ᱧᱮᱞᱟ᱾ ᱦᱟᱯᱮᱭᱟ, ᱛᱤᱸᱜᱩᱭ ᱢᱮᱭᱟ, ᱛᱤᱸᱜᱩᱭ ᱢᱮᱭᱟ, ᱜᱟᱨᱞᱯᱷᱨᱮᱱᱰ ᱮ ᱯᱷᱳᱱ ᱟᱠᱟᱫᱼᱟᱭ᱾ ᱦᱮᱸ, ᱦᱮᱞᱳ ᱵᱮᱵᱤ, ᱱᱤᱛᱚᱜ ᱵᱟᱹᱧ ᱠᱟᱛᱷᱟ ᱫᱟᱲᱮᱭᱟᱜ ᱠᱟᱱᱟ, ᱪᱮᱫᱟᱜ ᱥᱮ ᱤᱧ ᱫᱚ KTM ᱨᱤᱧ ᱫᱩᱲᱩᱵ ᱟᱠᱟᱱᱟ᱾ ᱟᱵᱮ ᱥᱟᱭᱤᱰ ᱦᱟᱴ᱾ ᱢᱟ, ᱥᱤᱴᱤ ᱵᱟᱡᱟᱣ ᱢᱮᱥᱮ, ᱥᱤᱴᱤ ᱵᱟᱡᱟᱣ ᱢᱮ᱾ Likey. ᱵᱤᱲᱤ ᱟᱹᱜᱩ ᱢᱮᱱᱛᱮ ᱫᱚᱠᱟᱱᱤᱧ ᱠᱩᱞ ᱠᱟᱜ ᱢᱮᱭᱟ, ᱟᱨ ᱟᱢ ᱫᱚ ᱚᱸᱰᱮ ᱞᱟᱭᱠᱤ ᱵᱷᱤᱰᱤᱭᱳᱢ ᱵᱮᱱᱟᱣᱮᱫᱼᱟ᱾ ᱵᱚᱭᱦᱟ, ᱤᱧᱟᱹᱜ ᱡᱤᱣᱤ ᱠᱷᱚᱡᱚᱜ ᱢᱮ, ᱚᱱᱟ ᱦᱚᱸᱧ ᱮᱢᱟᱢᱟ᱾ ᱤᱧ ᱨᱮᱱ ᱜᱟᱨᱞᱯᱷᱨᱮᱱᱰ ᱠᱷᱚᱡᱚᱜ ᱢᱮ, ᱩᱱᱤ ᱦᱚᱸᱧ ᱮᱢᱟᱢᱟ᱾ ᱠᱤᱱᱛᱩ ᱱᱚᱣᱟ᱾ ᱢᱟ ᱥᱮ ᱜᱟᱱᱰᱩ, ᱡᱟᱦᱟᱱᱟᱜ ᱠᱚ ᱥᱟᱹᱨᱤ ᱠᱚ ᱞᱟᱹᱭ ᱵᱟᱲᱟᱭ ᱢᱮᱥᱮ᱾ ᱨᱚᱦᱚᱲ ᱡᱚᱡᱚ ᱧᱮᱞᱛᱮ ᱫᱮᱡᱚᱜ ᱟᱞᱚᱢ ᱵᱚᱛᱚᱨᱚᱜ ᱠᱩᱲᱤ᱾ ᱵᱟᱦ, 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 ᱵᱟᱦ᱾ ᱨᱚᱦᱚᱲ ᱡᱚᱡᱚ ᱧᱮᱞᱛᱮ ᱫᱮᱡᱚᱜ ᱟᱞᱚᱢ ᱵᱚᱛᱚᱨᱚᱜ ᱠᱩᱲᱤ᱾ ᱟᱨ ᱤᱧ ᱞᱮᱠᱟ ᱨᱚᱦᱚᱲ ᱠᱚᱲᱟ ᱧᱮᱞᱛᱮ ᱨᱚᱨᱚᱲ ᱟᱞᱚᱢ ᱞᱟᱡᱟᱜ ᱠᱩᱲᱤ᱾ ᱣᱟᱦ ᱨᱮ ᱜᱟᱱᱰᱩ, ᱣᱟᱦ ᱨᱮ, ᱣᱟᱦ ᱨᱮ᱾ ᱢᱟᱱᱟᱣ ᱠᱮᱫ ᱢᱮ, ᱥᱟᱹᱨᱤ ᱫᱚ ᱵᱮᱥᱟᱜ ᱜᱮᱢ ᱵᱟᱲᱟᱭᱟ᱾ ᱱᱤᱛᱚᱜ ᱥᱴᱮᱡ ᱪᱮᱛᱟᱱ ᱨᱮᱯᱮ ᱧᱮᱞ ᱧᱟᱢᱮ ᱠᱟᱱ ᱛᱟᱵᱚᱱᱟ ᱢᱤᱥᱴᱟᱨ ᱨᱟᱡᱩ ᱢᱩᱨᱢᱩ᱾ ᱢᱟ ᱥᱮᱨᱮᱧ ᱢᱮ᱾ ᱣᱟ ᱣᱟ, ᱣᱟ ᱣᱟ, ᱪᱮᱫ ᱮᱢ ᱥᱮᱨᱮᱧ ᱠᱟᱫᱟ? ᱣᱟ ᱣᱟ, ᱣᱟ ᱣᱟ᱾ ᱣᱟ ᱣᱟ, ᱣᱟ ᱣᱟ᱾ ᱢᱟ ᱮᱲᱮ, ᱟᱯᱮ ᱜᱮ ᱥᱮᱨᱮᱧ ᱯᱮ ᱢᱟ᱾ ᱦᱮᱞᱳ, ᱚᱠᱟ ᱞᱮᱠᱟ ᱢᱮᱱᱟᱜ ᱢᱮᱭᱟ ᱭᱟ? ᱚᱠᱚᱭᱮᱢ ᱞᱟᱹᱭᱫᱟ? ᱤᱧᱤᱧ ᱞᱟᱹᱭᱫᱟ᱾ ᱤᱧ ᱫᱚ ᱚᱠᱚᱭ? ᱟᱢ ᱫᱚ ᱚᱠᱚᱭ, ᱟᱢ ᱜᱮᱛᱚᱢ ᱵᱟᱲᱟᱭᱟ᱾ ᱫᱟᱫᱟᱭᱟ, ᱪᱮᱱ ᱡᱷᱤᱡ ᱜᱮᱛᱟᱢ? ᱫᱩᱨ ᱯᱟᱜᱽᱞᱟ, ᱚᱱᱠᱟ ᱫᱚ ᱵᱟᱠᱚ ᱨᱚᱲᱟ ᱦᱚᱲ ᱥᱟᱢᱟᱝ ᱨᱮᱫᱚ ᱭᱟ᱾ ᱢᱮᱱᱢᱮ, ᱢᱮᱠᱟᱯ ᱵᱚᱠᱥ ᱡᱷᱤᱡ ᱜᱮᱛᱟᱢ᱾ ᱳ, ᱢᱮᱠᱟᱯ ᱵᱚᱠᱥ ᱡᱷᱤᱡ ᱜᱮᱛᱟᱢ ᱭᱟ᱾ ᱞᱤᱯᱤᱥᱴᱤᱠ ᱧᱮᱞ ᱧᱟᱢᱚᱜ ᱠᱟᱱ ᱛᱟᱢᱟ᱾ ᱡᱚᱛᱚᱱᱟᱜ ᱥᱟᱹᱨᱤ ᱥᱟᱹᱨᱤ ᱞᱟᱹᱭ ᱢᱮ, ᱟᱨ ᱵᱟᱠᱷᱟᱡ ᱯᱮᱱ ᱵᱚᱡ ᱠᱟᱛᱮᱧ ᱫᱟᱞ ᱢᱮᱭᱟ᱾ ᱥᱟᱨ, ᱤᱧ ᱜᱟᱹᱞᱛᱤ ᱠᱟᱹᱫᱟᱹᱧ᱾ ᱟᱢ ᱫᱚ ᱯᱮᱱ ᱪᱮᱫᱟᱜ ᱮᱢ ᱵᱚᱡᱟ? ᱩᱱᱤ ᱨᱩᱵᱤ ᱵᱟᱯᱞᱟᱜ ᱠᱟᱱᱮᱭᱟ, ᱵᱟᱯᱞᱟ ᱵᱟᱭ ᱞᱟᱹᱭᱟᱫ ᱵᱚᱱᱟ ᱭᱟ᱾ ᱥᱟᱞᱟ ᱪᱟᱞᱟᱣ ᱠᱟᱛᱮ ᱡᱩᱛ ᱛᱮᱵᱚᱱ ᱡᱚᱢᱟ᱾ ᱛᱟ ᱡᱚᱢ ᱪᱟᱵᱟ ᱜᱚᱫ ᱠᱟᱵᱚᱱ ᱡᱚᱛᱚ᱾ ᱪᱮᱫ ᱟᱫᱚ ᱵᱚᱱ ᱡᱚᱢ ᱞᱟᱦᱟᱭᱟ? ᱵᱮᱜᱚᱨ ᱞᱟᱹᱭ ᱛᱮᱵᱚᱱ ᱪᱟᱞᱟᱜ ᱠᱟᱱᱟ, ᱪᱮᱫ ᱵᱚᱱ ᱡᱚᱢᱟ? ᱫᱟᱞ ᱵᱚᱱ ᱡᱚᱢ ᱞᱟᱦᱟᱭᱟ᱾ ᱛᱚ ᱛᱮᱦᱮᱧ ᱫᱚ ᱱᱚᱣᱟ ᱠᱟᱹᱴᱤᱡ ᱯᱟᱨᱟᱝ ᱵᱷᱤᱰᱤᱭᱳ ᱛᱟᱦᱮᱸ ᱠᱟᱱᱟ᱾ ᱪᱮᱫ ᱞᱮᱠᱟ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱟᱨ ᱦᱮᱸ ᱜᱟᱛᱮ ᱡᱟᱦᱟᱸᱭ ᱠᱚ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱯᱮ᱾ ᱢᱟ ᱛᱚᱵᱮ ᱟᱹᱰᱤ ᱟᱹᱰᱤ ᱡᱚᱦᱟᱨ᱾